ᱥᱟᱱᱟᱢ ᱠᱚᱜᱮ ᱥᱟᱹᱜᱩᱱ ᱡᱚᱦᱟᱨ᱾ ᱤᱧ ᱜᱮ ᱢᱟᱥᱤᱫᱟ ᱟᱨ ᱢᱟᱥᱤᱫᱟ ᱚᱯᱷᱤᱥᱤᱭᱟᱞ ᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱚᱵᱮ ᱜᱟᱛᱮ ᱠᱚ, ᱱᱤᱭᱟᱹ ᱠᱚ ᱫᱤᱱ ᱨᱮ ᱟᱯᱮ ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱢᱚᱡᱽ ᱟᱨ ᱱᱟᱯᱟᱭ ᱜᱮ ᱦᱮᱱᱟᱜ ᱯᱮᱭᱟ, ᱟᱨ ᱤᱧ ᱦᱚᱸ ᱢᱚᱡᱽ ᱟᱨ ᱱᱟᱯᱟᱭ ᱜᱮ ᱦᱤᱱᱟᱹᱧ ᱛᱟᱵᱚᱱᱟ᱾ ᱛᱚᱵᱮ ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱪᱟᱢᱯᱟᱹᱭ ᱥᱚᱨᱮᱱ ᱵᱟᱠᱷᱨᱟ ᱛᱮ᱾ ᱟᱨ ᱪᱟᱢᱯᱟᱹᱭ ᱥᱚᱨᱮᱱ ᱵᱟᱠᱷᱨᱟ ᱛᱮᱫᱚ ᱪᱩᱱᱟᱣ ᱵᱟᱠᱷᱨᱟ ᱵᱚᱱ ᱜᱟᱞᱢᱟᱨᱟᱜᱼᱟ, ᱜᱷᱟᱴᱥᱤᱞᱟ ᱵᱤᱫᱷᱟᱱ ᱥᱚᱵᱷᱟ ᱩᱯᱪᱩᱱᱟᱣ ᱵᱟᱠᱷᱨᱟ ᱛᱮᱵᱚᱱ ᱜᱟᱞᱢᱟᱨᱟᱜᱼᱟ᱾ ᱟᱫᱚ ᱜᱟᱛᱮ ᱠᱚ, ᱟᱵᱚ ᱵᱚᱱ ᱵᱟᱲᱟᱭ ᱜᱮᱭᱟ ᱜᱷᱟᱴᱥᱤᱞᱟ ᱵᱤᱫᱷᱟᱱ ᱥᱚᱵᱷᱟ ᱠᱷᱚᱱ ᱫᱚ ᱞᱟᱦᱟ ᱨᱟᱢᱫᱟᱥ ᱥᱚᱨᱮᱱᱮ ᱛᱟᱦᱮᱸ ᱞᱮᱱᱟ ᱟᱨ ᱨᱟᱢᱫᱟᱥ ᱥᱚᱨᱮᱱ ᱫᱚᱭ ᱵᱚᱸᱜᱟ ᱛᱟᱞᱟᱭᱮᱱᱟ, ᱚᱱᱟᱛᱮ ᱚᱸᱰᱮᱱᱟᱜ ᱥᱤᱴ ᱠᱷᱟᱹᱞᱤ ᱠᱟᱱᱟ᱾ ᱟᱫᱚ ᱱᱤᱛᱚᱜ ᱚᱸᱰᱮ ᱪᱩᱱᱟᱣ ᱟᱨᱦᱚᱸ ᱦᱩᱭᱩᱜ ᱠᱟᱱᱟ, ᱩᱯᱪᱩᱱᱟᱣ᱾ ᱩᱯᱪᱩᱱᱟᱣ ᱦᱩᱭᱩᱜ ᱠᱟᱱ ᱠᱷᱟᱱ ᱟᱵᱚ ᱪᱟᱢᱯᱟᱹᱭ ᱥᱚᱨᱮᱱ, ᱯᱟᱹᱦᱤᱞ ᱢᱩᱠᱷᱭᱚᱢᱚᱱᱛᱨᱤ ᱛᱟᱦᱮᱸ ᱞᱮᱱ, ᱩᱱᱤ ᱫᱚ ᱟᱹᱰᱤ ᱟᱸᱴᱮ ᱡᱳᱨ ᱟᱠᱟᱫ ᱛᱟᱦᱮᱱᱟ, ᱡᱳᱨ ᱥᱳᱨᱮ ᱞᱟᱜᱟᱣ ᱟᱠᱟᱫ ᱛᱟᱦᱮᱱᱟ ᱟᱡ ᱨᱮᱱ ᱠᱚᱲᱟ ᱞᱟᱹᱜᱤᱫ ᱛᱮ᱾ ᱟᱫᱚ ᱜᱟᱛᱮ ᱠᱚ, ᱥᱟᱹᱨᱤᱜᱮ ᱠᱚᱲᱟ ᱥᱮ ᱠᱩᱲᱤ ᱟᱯᱱᱟᱨ ᱨᱮᱱ ᱜᱤᱫᱽᱨᱟᱹ ᱞᱟᱹᱜᱤᱫ ᱫᱚ ᱥᱮ ᱩᱱᱠᱩᱣᱟᱜ ᱵᱷᱚᱵᱤᱥᱥᱚ ᱞᱟᱹᱜᱤᱫ ᱫᱚ ᱡᱷᱚᱛᱚ ᱦᱚᱲ ᱜᱮᱠᱚ ᱠᱩᱨᱩᱢᱩᱴᱩᱭᱟ᱾ ᱟᱫᱚ ᱩᱱᱤ ᱦᱚᱸ ᱚᱱᱠᱟ ᱜᱮ ᱯᱩᱨᱟᱹᱭ ᱠᱩᱨᱩᱢᱩᱴᱩ ᱟᱠᱟᱫ ᱛᱟᱦᱮᱱᱟ᱾ ᱟᱨ ᱮᱠᱫᱚᱢ ᱩᱱᱤ ᱫᱚ ᱵᱤᱡᱮᱯᱤ ᱠᱷᱚᱱ ᱴᱤᱠᱤᱴ ᱮᱢᱟᱭ ᱞᱟᱹᱜᱤᱫ ᱯᱩᱨᱟᱹ ᱡᱳᱨ ᱥᱳᱨᱮ ᱞᱟᱜᱟᱣ ᱟᱠᱟᱫ ᱛᱟᱦᱮᱱᱟ᱾ ᱟᱫᱚ ᱜᱟᱛᱮ ᱠᱚ, ᱱᱤᱛᱚᱜ ᱩᱱᱤ ᱦᱟᱱᱛᱮ ᱱᱟᱛᱮ ᱠᱷᱚᱱᱮ ᱵᱩᱡᱽ ᱵᱟᱲᱟ ᱠᱮᱫᱟ ᱡᱮ ᱢᱮᱱᱛᱮ ᱜᱷᱟᱴᱥᱤᱞᱟ ᱩᱯᱪᱩᱱᱟᱣ ᱨᱮᱫᱚ ᱵᱤᱡᱮᱯᱤ, ᱡᱟᱦᱟᱸᱭ ᱫᱚ ᱠᱮᱱᱫᱨᱚ ᱨᱮᱱ ᱢᱚᱱᱛᱨᱤ ᱠᱟᱱ ᱠᱚ ᱥᱮ ᱩᱱᱠᱩ ᱜᱮ ᱯᱨᱚᱫᱷᱟᱱ ᱢᱚᱱᱛᱨᱤ ᱠᱟᱱ ᱠᱚ, ᱩᱱᱠᱩ ᱯᱟᱨᱴᱤ ᱫᱚ ᱩᱱᱟᱹᱜ ᱩᱥᱟᱹᱨᱟ ᱫᱚ ᱵᱟᱠᱚ, ᱫᱟᱹᱞ ᱫᱚ ᱵᱟᱢ ᱜᱟᱞᱟᱣ ᱫᱟᱲᱮᱭᱟᱛᱟᱭᱟ᱾ ᱟᱫᱚ ᱪᱟᱢᱯᱟᱹᱭ ᱥᱚᱨᱮᱱᱮ ᱦᱩᱫᱤᱥ ᱟᱠᱟᱫ ᱛᱟᱦᱮᱱᱟ, ᱤᱧ ᱫᱚ ᱤᱧᱨᱮᱱ ᱠᱚᱲᱟ ᱚᱸᱰᱮ ᱠᱷᱚᱱ ᱤᱧ ᱴᱤᱠᱤᱴ ᱤᱧ ᱮᱢᱟᱣᱟᱭᱟ᱾ ᱩᱱᱤ ᱫᱚ ᱵᱤᱡᱮᱯᱤ ᱨᱮᱱ ᱟᱹᱰᱤ ᱢᱟᱨᱟᱝ ᱦᱚᱲᱮ ᱞᱮᱠᱷᱟᱜ ᱠᱟᱱ ᱛᱟᱦᱮᱱᱟ᱾ ᱚᱱᱟ ᱤᱭᱟᱹᱛᱮ ᱪᱟᱢᱯᱟᱹᱭ ᱥᱚᱨᱮᱱ ᱫᱚ ᱯᱩᱨᱟᱹᱯᱩᱨᱤ ᱵᱤᱥᱣᱟᱹᱥ ᱛᱟᱦᱮᱸ ᱞᱮᱱ ᱛᱟᱭᱟ ᱵᱤᱡᱮᱯᱤ ᱨᱮ, ᱡᱮ ᱢᱮᱱᱛᱮ ᱤᱧ ᱫᱚ ᱴᱤᱠᱤᱴ ᱠᱚ ᱮᱢᱟᱹᱧ ᱜᱮᱭᱟ ᱥᱮ ᱤᱧᱨᱮᱱ ᱠᱚᱲᱟ ᱫᱚ ᱤᱧ ᱢᱮᱱ ᱞᱮᱠᱷᱟᱡ ᱠᱚ ᱮᱢᱟᱭ ᱜᱮᱭᱟ ᱴᱤᱠᱤᱴ ᱫᱚ᱾ ᱢᱮᱱᱠᱷᱟᱱ ᱜᱟᱛᱮ, ᱵᱤᱡᱮᱯᱤᱭᱟᱜ ᱟᱭᱢᱟ ᱰᱷᱮᱨ ᱨᱩᱞ ᱨᱮᱜᱩᱞᱮᱥᱚᱱ ᱥᱮ ᱟᱭᱢᱟ ᱰᱷᱮᱨ ᱱᱤᱭᱚᱢ ᱠᱟᱹᱱᱩᱱ ᱢᱮᱱᱟᱜᱼᱟ᱾ ᱡᱟᱦᱟᱸᱭ ᱦᱚᱲ ᱡᱟᱦᱟᱸ ᱡᱟᱭᱜᱟ ᱠᱷᱚᱱ ᱢᱤᱫ ᱫᱚᱢᱮ ᱦᱟᱨᱟᱣ ᱞᱮᱱᱠᱷᱟᱱ ᱩᱱᱤ ᱫᱚ ᱫᱩᱵᱟᱨᱟ ᱚᱱᱟ ᱡᱟᱭᱜᱟ ᱠᱷᱚᱱ ᱴᱤᱠᱤᱴ ᱜᱮ ᱵᱟᱠᱚ ᱮᱢᱟᱣᱟᱭᱟ᱾ ᱟᱫᱚ ᱚᱱᱟ ᱠᱚ ᱠᱟᱛᱷᱟ ᱜᱮ ᱦᱟᱱᱛᱮ ᱱᱟᱛᱮ ᱠᱷᱚᱱ ᱮ ᱵᱩᱡᱽ ᱵᱟᱲᱟ ᱠᱮᱫᱟ, ᱦᱟᱞᱟᱸᱠᱤ ᱰᱟᱭᱨᱮᱠᱴ ᱢᱟ ᱵᱟᱠᱚ ᱢᱮᱱ ᱠᱟᱣᱫᱮ ᱥᱮ ᱵᱟᱠᱚ ᱢᱮᱛᱟᱭ ᱠᱟᱱ, ᱥᱟᱱᱟᱢ ᱮᱠᱫᱚᱢ ᱥᱟᱭᱞᱮᱱᱴ ᱢᱩᱰ ᱨᱮ ᱢᱮᱱᱟᱜ ᱠᱚᱣᱟ᱾ ᱟᱫᱚ ᱩᱱᱤ ᱪᱮᱫ ᱦᱚᱸ ᱵᱟᱠᱚ ᱢᱮᱛᱟᱣᱟᱫᱮ ᱠᱷᱟᱱ ᱩᱱᱤᱭᱮ ᱵᱩᱡᱽ ᱵᱟᱲᱟ ᱠᱮᱫᱟ ᱟᱨ ᱩᱱᱤ ᱫᱚ ᱵᱟᱹᱭ ᱵᱟᱹᱭ ᱛᱮ ᱠᱩᱴᱵᱩᱨ ᱛᱷᱤᱨ ᱮᱱᱟ᱾ ᱞᱟᱦᱟ ᱫᱚ ᱯᱩᱨᱟᱹᱭ ᱵᱟᱠᱷᱟ ᱵᱟᱲᱟ ᱠᱮᱫᱟ, ᱵᱟᱝ, ᱡᱩᱫᱤ ᱵᱤᱡᱮᱯᱤ ᱠᱷᱚᱱ ᱴᱤᱠᱤᱴ ᱵᱟᱹᱧ ᱧᱟᱢᱟ, ᱱᱤᱨᱫᱚᱞᱤᱭᱚ ᱠᱷᱚᱱᱤᱧ ᱛᱤᱸᱜᱩᱭᱮᱭᱟ ᱥᱮ ᱮᱴᱟᱜ ᱯᱟᱨᱴᱤ ᱠᱷᱚᱱᱤᱧ ᱛᱤᱸᱜᱩᱭᱮᱭᱟ, ᱮᱱ ᱛᱮᱦᱚᱸᱧ ᱛᱤᱸᱜᱩᱭᱮ ᱜᱮᱭᱟ ᱟᱨᱤᱧ ᱡᱤᱛᱟᱹᱣ ᱦᱚᱪᱚᱭᱮᱭᱟ᱾ ᱱᱩᱭ ᱫᱚ ᱱᱚᱣᱟᱭ ᱠᱩᱨᱩᱢᱩᱴᱩᱭᱮᱫ ᱛᱟᱦᱮᱱᱟ᱾ ᱢᱮᱱᱠᱷᱟᱱ ᱩᱱᱤ ᱱᱚᱝᱠᱟᱭ ᱵᱩᱡᱷᱟᱹᱣ ᱠᱮᱫᱟ ᱡᱮ ᱤᱧ ᱫᱚ ᱫᱟᱹᱞ ᱵᱟᱝ ᱜᱟᱞᱟᱜ ᱛᱤᱧᱟᱹ ᱱᱤᱛᱚᱜ ᱫᱚ᱾ ᱟᱫᱚ ᱚᱱᱟ ᱤᱭᱟᱹᱛᱮ ᱩᱱᱤ ᱫᱚ ᱵᱟᱹᱭ ᱵᱟᱹᱭ ᱛᱮ ᱪᱟᱢᱯᱟᱭ ᱥᱚᱨᱮᱱ ᱫᱚᱭ ᱠᱩᱴᱵᱩᱨ ᱛᱷᱤᱨ ᱮᱱᱟ ᱟᱨ ᱱᱤᱛᱚᱜ ᱫᱚ ᱯᱩᱨᱟᱹᱯᱩᱨᱤ ᱵᱤᱡᱮᱯᱤ ᱥᱟᱯᱳᱨᱴ ᱨᱮᱭᱟᱜ ᱯᱩᱨᱟᱹ ᱡᱳᱨ ᱥᱳᱨᱮ ᱞᱟᱜᱟᱣ ᱮᱱᱟ᱾ ᱡᱟᱦᱟᱸᱭᱴᱟᱜ ᱜᱮ ᱵᱚᱞᱮ ᱛᱤᱸᱜᱩᱱ, ᱩᱱᱤᱜᱮ ᱤᱧ ᱫᱩᱧ ᱥᱟᱯᱳᱨᱴ ᱟᱭᱟ᱾ ᱢᱮᱱᱠᱷᱟᱱ ᱦᱚᱲ ᱦᱚᱯᱚᱱᱟᱜ ᱫᱚ ᱱᱚᱜᱼᱚᱭ ᱱᱚᱣᱟ ᱜᱮ ᱢᱤᱫᱴᱮᱱ ᱟᱹᱰᱤ ᱢᱟᱨᱟᱝ ᱠᱚᱢᱡᱳᱨᱤ ᱢᱮᱱᱟᱜᱼᱟ᱾ ᱟᱢ ᱡᱩᱫᱤᱢ ᱵᱟᱠᱷᱟᱭᱮᱫᱟ, ᱵᱟᱠᱷᱟ ᱠᱮᱫᱟᱢ, ᱟᱯᱱᱟᱨ ᱫᱚᱢ ᱯᱟᱨ ᱨᱮᱢ ᱵᱟᱠᱷᱟᱭᱮᱫ ᱠᱷᱟᱱ ᱫᱚ ᱚᱱᱟ ᱫᱚ ᱩᱫᱩᱜ ᱢᱮ, ᱟᱨ ᱵᱟᱠᱷᱟᱡ ᱫᱚ ᱪᱮᱫ ᱮᱢ ᱨᱚᱲ ᱵᱟᱲᱟᱭᱮᱫᱟ? ᱟᱢ ᱮᱴᱟᱜ ᱦᱚᱲᱟᱜ, ᱢᱟᱱ ᱞᱤᱭᱟ ᱮᱴᱟᱜ ᱦᱚᱲᱟᱜ ᱛᱷᱟᱹᱨᱤ ᱫᱟᱠᱟ ᱨᱮ ᱡᱚᱡᱚᱢ ᱦᱚᱲ ᱠᱟᱱ ᱠᱷᱟᱡ ᱫᱚᱢ, ᱟᱢ ᱫᱚ ᱪᱤᱠᱟᱹᱭᱮᱢ ᱵᱟᱠᱷᱟ ᱵᱟᱲᱟᱭᱮᱫᱟ? ᱚᱱᱟ ᱥᱚᱢᱚᱨᱛᱷᱚᱱ ᱨᱮᱜᱮ ᱛᱟᱦᱮᱱ ᱢᱮ᱾ ᱟᱫᱚ ᱞᱟᱦᱟ ᱞᱟᱦᱟ ᱯᱩᱨᱟᱹᱭ ᱵᱚᱦᱚᱜ ᱵᱟᱲᱟ ᱠᱮᱫᱟ, ᱵᱟᱠᱷᱟ ᱵᱟᱲᱟ ᱠᱮᱫᱟᱭ, ᱟᱨ ᱱᱚᱝᱠᱟᱭ ᱠᱟᱹᱢᱤ ᱠᱮᱫᱟ, ᱱᱤᱛᱚᱜ ᱫᱚᱭ ᱛᱷᱤᱨ ᱮᱱᱟ᱾ ᱱᱤᱛᱚᱜ ᱫᱚ ᱚᱱᱟ ᱥᱟᱯᱳᱨᱴ ᱨᱮᱜᱮ ᱟᱨᱦᱚᱸ ᱢᱮᱱᱟᱭᱟ᱾ ᱟᱫᱚ ᱱᱚᱜᱼᱚᱭ ᱱᱚᱝᱠᱟ ᱪᱟᱢᱯᱟᱭ ᱥᱚᱨᱮᱱᱟᱜ ᱱᱤᱭᱚᱢ ᱫᱚ ᱛᱟᱭ᱾ ᱞᱟᱦᱟ ᱦᱚᱸ ᱟᱵᱚ ᱵᱚᱱ ᱧᱮᱞ ᱞᱮᱫᱮᱭᱟ, ᱡᱚᱠᱷᱚᱱ ᱡᱮᱮᱢᱮᱢ ᱠᱷᱚᱱᱮ ᱩᱰᱩᱠᱚᱜ ᱠᱟᱱ ᱛᱟᱦᱮᱱᱟ, ᱩᱱ ᱚᱠᱛᱮ ᱨᱮᱦᱚᱸᱭ ᱢᱮᱱ ᱞᱮᱫᱟ ᱡᱮ ᱡᱩᱫᱤ ᱮᱴᱟᱜ ᱯᱟᱨᱴᱤ ᱨᱮ ᱵᱟᱹᱧ ᱪᱟᱞᱟᱜᱼᱟ ᱥᱮ ᱱᱚᱣᱟ ᱯᱟᱨᱴᱤ ᱠᱷᱚᱱᱤᱧ ᱩᱰᱩᱠᱚᱜ ᱠᱟᱱ ᱠᱷᱟᱡ, ᱤᱧ ᱫᱚ ᱤᱧ ᱛᱮᱜᱮ ᱟᱞᱟᱜᱽ ᱯᱟᱨᱴᱤᱧ ᱵᱮᱱᱟᱣᱟ, ᱟᱨ ᱵᱟᱠᱷᱟᱱ ᱯᱩᱨᱟᱹ ᱥᱟᱱᱭᱟᱥᱤ ᱜᱤᱧ ᱮᱢᱟ, ᱵᱚᱞᱮ ᱨᱟᱡᱽᱱᱤᱛᱤ ᱠᱷᱚᱱ ᱥᱟᱱᱭᱟᱥᱤᱧ ᱮᱢᱟ᱾ ᱢᱮᱱᱠᱷᱟᱱ ᱞᱟᱥᱴ ᱨᱮ ᱪᱮᱫ ᱮ ᱪᱤᱠᱟᱹ ᱠᱮᱫᱟ? ᱵᱤᱡᱮᱯᱤᱭᱟᱜ ᱛᱤᱭᱮ ᱥᱟᱵ ᱠᱮᱫᱟ ᱟᱨ ᱩᱱᱠᱩ ᱥᱟᱞᱟᱜ ᱢᱤᱞᱟᱹᱣ ᱠᱟᱛᱮ ᱱᱤᱛᱚᱜ ᱨᱟᱡᱽᱱᱤᱛᱤᱭᱮᱫᱟᱭ ᱟᱨ ᱱᱚᱜᱼᱚᱭ ᱡᱤᱛᱟᱹᱣ ᱟᱠᱟᱱ ᱜᱮᱭᱟ᱾ ᱟᱫᱚ ᱚᱱᱟ ᱡᱤᱛᱟᱹᱣ ᱟᱠᱟᱱ ᱛᱮᱜᱮ ᱩᱱᱤᱭᱟᱜ ᱯᱟᱣᱟᱨ ᱛᱷᱚᱲᱟ ᱜᱟᱱ ᱢᱮᱱᱟᱜ ᱛᱟᱭᱟ, ᱩᱱᱤ ᱟᱯᱱᱮ ᱟᱯ ᱨᱮ ᱯᱟᱣᱟᱨ ᱮ ᱵᱩᱡᱷᱟᱹᱣ ᱮᱫᱟ᱾ ᱟᱨ ᱵᱟᱝᱠᱷᱟᱱ ᱵᱤᱡᱮᱯᱤ ᱥᱮᱫ ᱠᱷᱚᱱ ᱫᱚ ᱚᱠᱟ ᱢᱟᱱᱭᱟᱛᱟ ᱜᱮ ᱩᱱᱟᱹᱜ ᱫᱚ ᱵᱷᱮᱞᱩ ᱵᱟᱠᱚ ᱞᱟᱜᱟᱣ ᱟᱫᱮ ᱠᱟᱱᱟ᱾ ᱡᱩᱫᱤ ᱵᱷᱮᱞᱩ ᱠᱚ ᱞᱟᱜᱟᱣ ᱠᱮᱭᱟ, ᱛᱚᱵᱮ ᱫᱚ ᱡᱟᱦᱟᱱᱟᱜ ᱯᱚᱫᱽ ᱠᱚ ᱮᱢ ᱠᱮᱭᱟ, ᱢᱤᱫᱴᱮᱱ ᱯᱚᱫᱽ ᱥᱟᱢᱵᱲᱟᱣ ᱞᱟᱹᱜᱤᱫ ᱠᱚ ᱮᱢ ᱠᱮᱭᱟ᱾ ᱢᱮᱱᱠᱷᱟᱱ ᱩᱱᱤ ᱫᱚ ᱠᱷᱟᱹᱞᱤ ᱢᱩᱲ ᱴᱷᱚᱠᱣᱟ ᱞᱮᱠᱟ ᱠᱚ ᱛᱤᱸᱜᱩ ᱟᱠᱟᱫᱮᱭᱟ᱾ ᱟᱨ ᱱᱚᱣᱟ ᱢᱟ ᱥᱟᱹᱨᱤ ᱠᱟᱛᱷᱟ ᱠᱟᱱ ᱜᱮ, ᱡᱟᱦᱟᱸᱭ ᱜᱮ ᱠᱟᱱ ᱜᱮᱭᱟᱢ, ᱟᱢᱮᱢ ᱪᱟᱦᱮ ᱤᱧᱤᱧ ᱛᱟᱦᱮᱱ, ᱱᱩᱠᱩ ᱫᱤᱠᱩ ᱯᱟᱨᱴᱤ ᱫᱚ ᱛᱤᱥ ᱨᱮᱦᱚᱸ ᱟᱢ ᱫᱚ ᱢᱟᱱᱭᱟᱛᱟ ᱫᱚ ᱵᱟᱭ ᱮᱢᱟᱢᱟ᱾ ᱟᱨᱮ, ᱦᱚᱲ ᱯᱟᱨᱴᱤ ᱡᱚᱠᱷᱚᱱ ᱵᱮᱥ ᱛᱮ ᱵᱟᱭ ᱢᱟᱱ ᱢᱟᱱᱚᱛ ᱮ ᱮᱢ ᱫᱟᱲᱮᱭᱟᱢ ᱠᱟᱱ ᱠᱷᱟᱡ, ᱩᱱᱤ ᱫᱤᱠᱩ ᱯᱟᱨᱴᱤ ᱫᱚ ᱟᱢ ᱢᱟᱱ ᱢᱟᱱᱚᱛ ᱮ ᱮᱢᱟᱢᱟ? ᱛᱤᱥ ᱦᱚᱸ ᱵᱟᱭ ᱮᱢᱟᱢᱟ᱾ ᱟᱫᱚ ᱚᱱᱟᱛᱮ ᱟᱯᱱᱟᱨ ᱛᱮ ᱡᱟᱦᱟᱱᱟᱜ ᱮᱢ ᱪᱮᱠᱟ ᱫᱟᱲᱮᱭᱟᱜ ᱠᱷᱟᱡ ᱪᱮᱠᱟᱭ ᱢᱮ, ᱟᱨ ᱵᱟᱠᱷᱟᱡ ᱫᱚ ᱪᱮᱫ ᱮᱢ ᱯᱷᱩᱴᱟᱹᱱᱤ ᱵᱟᱲᱟᱭᱮᱫᱟ ᱦᱟᱱᱛᱮ ᱱᱟᱛᱮ ᱫᱚ? ᱟᱫᱚ ᱪᱟᱢᱯᱟᱭ ᱥᱚᱨᱮᱱ ᱟᱹᱰᱤ ᱟᱸᱴᱮ ᱯᱷᱩᱴᱟᱹᱱᱤ ᱵᱟᱲᱟ ᱠᱮᱫᱟ, ᱞᱟᱥᱴ ᱨᱮ ᱠᱩᱴᱵᱩᱨ ᱛᱷᱤᱨ ᱮᱱᱟ᱾ ᱱᱚᱜᱼᱚᱭ ᱱᱚᱣᱟ ᱜᱮ ᱨᱟᱡᱽᱱᱤᱛᱤ ᱨᱮᱭᱟᱜ ᱠᱷᱮᱞ ᱫᱚ᱾ ᱟᱫᱚ ᱱᱤᱛᱚᱜ ᱚᱱᱟ ᱪᱩᱱᱟᱣ ᱠᱷᱚᱱ ᱚᱠᱚᱭᱴᱟᱜ ᱠᱚ ᱮᱢᱟᱭ ᱠᱟᱱᱟ ᱴᱤᱠᱤᱴ, ᱱᱚᱣᱟ ᱫᱚ ᱱᱤᱛ ᱦᱟᱹᱨᱤᱡ ᱵᱟᱝ ᱩᱪᱷᱟᱹᱱ ᱟᱠᱟᱱᱟ ᱥᱮ ᱵᱟᱝ ᱥᱚᱫᱚᱨ ᱟᱠᱟᱱᱟ᱾ ᱟᱫᱚ ᱥᱚᱫᱚᱨ ᱞᱮᱱᱠᱷᱟᱱ ᱟᱵᱚ ᱵᱚᱱ ᱵᱟᱲᱟᱭ ᱧᱟᱢ ᱜᱮᱭᱟ ᱱᱟᱦᱟᱜ᱾ ᱟᱨ ᱡᱟᱦᱟᱸᱭ ᱠᱚ ᱡᱩᱫᱤ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱠᱟᱜ ᱠᱷᱟᱡ, ᱥᱟᱵᱥᱠᱨᱟᱭᱤᱵ ᱠᱟᱛᱮ ᱫᱚᱦᱚᱭ ᱛᱟᱵᱚᱱ ᱯᱮ᱾ ᱟᱨ ᱱᱚᱣᱟ ᱨᱮ ᱵᱷᱤᱰᱤᱭᱳ ᱱᱚᱝᱠᱟ ᱜᱤᱧ ᱟᱹᱜᱩᱭ ᱛᱮᱜᱤᱧ ᱛᱟᱦᱮᱱᱟ, ᱠᱷᱳᱡᱽ ᱠᱷᱚᱵᱚᱨ ᱠᱚ ᱟᱨ ᱟᱭᱢᱟ ᱞᱮᱠᱟᱱᱟᱜ ᱠᱷᱚᱵᱚᱨ ᱠᱚ, ᱟᱭᱢᱟ ᱞᱮᱠᱟᱱ ᱢᱚᱱᱳᱨᱚᱧᱡᱚᱱ ᱵᱷᱤᱰᱤᱭᱳ ᱠᱚ, ᱥᱟᱱᱟᱢ ᱞᱮᱠᱟᱱᱟᱜ ᱱᱚᱣᱟ ᱪᱮᱱᱮᱞ ᱨᱮ ᱟᱵᱚ ᱵᱚᱱ ᱧᱮᱞ ᱧᱟᱢ ᱫᱟᱲᱮᱭᱟᱜᱼᱟ᱾ ᱛᱚᱵᱮ ᱜᱟᱛᱮ ᱠᱚ, ᱛᱮᱦᱮᱧ ᱯᱩᱨᱟᱹ ᱡᱳᱨᱥᱳᱨ ᱛᱮ ᱡᱷᱟᱲᱠᱷᱚᱸᱰ ᱢᱩᱠᱛᱤ ᱢᱳᱨᱪᱟ ᱨᱮᱱ ᱢᱟᱭ ᱞᱟᱜᱟᱣ ᱟᱠᱟᱱ, ᱱᱤᱛᱚᱜ ᱢᱟ ᱥᱳᱢᱮᱥ ᱥᱚᱨᱮᱱ ᱜᱮᱠᱚ ᱛᱤᱸᱜᱩᱭᱮᱭᱟ᱾ ᱟᱫᱚ ᱢᱚᱱᱛᱨᱤ ᱵᱮᱱᱟᱣ ᱠᱟᱛᱮ ᱠᱚ ᱛᱤᱸᱜᱩᱭᱮᱭᱟ ᱥᱮ ᱵᱤᱱᱟᱹ ᱢᱚᱱᱛᱨᱤ ᱵᱮᱱᱟᱣ ᱛᱮᱜᱮ ᱠᱚ ᱛᱤᱸᱜᱩᱭᱮᱭᱟ? ᱦᱮᱢᱚᱱᱛ ᱥᱚᱨᱮᱱ ᱦᱚᱸ ᱱᱤᱛᱚᱜ ᱪᱚᱠᱨᱚᱵᱤᱭᱩᱦ ᱨᱮ ᱯᱷᱟᱸᱥᱟᱣ ᱟᱠᱟᱱᱟ᱾ ᱩᱱᱤᱭᱟᱜ ᱦᱚᱸ ᱱᱚᱣᱟ ᱦᱤᱢᱢᱚᱛ ᱵᱟᱝ ᱦᱩᱭᱩᱜ ᱠᱟᱱ ᱛᱟᱭᱟ ᱡᱮ ᱯᱷᱟᱴ ᱢᱮᱱᱛᱮ ᱢᱚᱱᱛᱨᱤᱧ ᱵᱮᱱᱟᱣᱮᱭᱟ ᱟᱨ ᱚᱸᱰᱮ ᱠᱷᱚᱱᱤᱧ ᱛᱤᱸᱜᱩᱭᱮᱭᱟ ᱢᱮᱱᱛᱮ᱾ ᱱᱤᱛ ᱦᱟᱹᱨᱤᱡ ᱪᱮᱫ ᱦᱚᱸ ᱵᱟᱭ ᱪᱤᱠᱟᱹᱣ ᱠᱟᱫᱟ᱾ ᱟᱨ ᱮᱴᱟᱜ ᱡᱟᱭᱜᱟ ᱨᱮᱫᱚ ᱩᱱᱤ ᱯᱷᱟᱴᱟᱠ ᱯᱷᱟᱴᱟᱠ ᱢᱚᱱᱛᱨᱤ ᱵᱮᱱᱟᱣ ᱠᱮᱫ ᱠᱚᱣᱟ ᱟᱨ ᱮ ᱛᱤᱸᱜᱩ ᱠᱮᱫ ᱠᱚᱣᱟ ᱟᱨ ᱠᱚ ᱡᱤᱛᱟᱹᱣ ᱮᱱᱟ᱾ ᱢᱮᱱᱠᱷᱟᱱ ᱱᱤᱛᱚᱜ ᱱᱚᱝᱠᱟᱭ ᱵᱩᱡᱷᱟᱹᱣ ᱮᱫᱟ, ᱯᱟᱥᱮᱡ ᱩᱱᱤ ᱱᱚᱝᱠᱟᱭ ᱦᱩᱫᱤᱥ ᱮᱫᱟ, ᱡᱤᱛᱟᱹᱜ ᱟᱭ ᱥᱮ ᱵᱟᱭ ᱡᱤᱛᱟᱹᱜ ᱟᱭ, ᱡᱤᱛᱟᱹᱜ ᱟᱭ ᱥᱮ ᱵᱟᱭ ᱡᱤᱛᱟᱹᱜ ᱟᱭ, ᱢᱟᱱᱮ ᱫᱷᱩᱠ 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 ᱱᱚᱝᱠᱟᱭ ᱵᱩᱡᱷᱟᱹᱣ ᱮᱫᱟ᱾ ᱟᱫᱚ ᱵᱚᱭᱦᱟ ᱠᱚ, ᱥᱟᱹᱨᱤᱜᱮ ᱡᱤᱛᱟᱹᱜ ᱟᱭ ᱵᱟᱭ ᱡᱤᱛᱟᱹᱜ ᱟᱭ ᱱᱚᱣᱟ ᱢᱟ ᱟᱞᱟᱜᱽ ᱵᱟᱛ ᱠᱟᱱ᱾ ᱡᱩᱫᱤ ᱩᱱᱤ ᱨᱮᱱ ᱟᱡ ᱵᱟᱵᱟ ᱥᱮ ᱡᱷᱟᱲᱠᱷᱚᱸᱰ ᱢᱩᱠᱛᱤ ᱢᱳᱨᱪᱟ ᱡᱷᱟᱲᱠᱷᱚᱸᱰ ᱞᱟᱹᱜᱤᱫ ᱛᱮ ᱵᱮᱥ ᱮ ᱠᱟᱹᱢᱤᱭᱮᱫ ᱠᱟᱱᱟ, ᱛᱚᱵᱮ ᱫᱚ ᱡᱤᱛᱟᱹᱜ ᱜᱮᱭᱟᱭ, ᱟᱨ ᱵᱟᱝᱠᱷᱟᱱ ᱢᱩᱥᱠᱤᱞ ᱜᱮᱭᱟ ᱡᱤᱛᱟᱹᱜ ᱦᱚᱸ᱾ ᱪᱮᱫᱟᱜ ᱥᱮ ᱯᱟᱵᱽᱞᱤᱠ ᱨᱮᱭᱟᱜ ᱠᱷᱮᱞᱟ ᱠᱟᱱᱟ᱾ ᱯᱟᱵᱽᱞᱤᱠ ᱟᱢ ᱠᱷᱩᱥᱤᱢ ᱫᱚᱦᱚ ᱟᱠᱟᱫ ᱠᱚ ᱠᱷᱟᱱ ᱫᱚᱠᱚ ᱵᱷᱳᱴᱟᱢ ᱜᱮᱭᱟ, ᱟᱨ ᱠᱷᱩᱥᱤ ᱵᱟᱢ ᱫᱚᱦᱚ ᱟᱠᱟᱫ ᱠᱚ ᱠᱷᱟᱱ ᱫᱚ ᱟᱢ ᱵᱷᱳᱴ ᱠᱟᱛᱮ ᱫᱚ ᱪᱮᱫ ᱯᱷᱟᱭᱫᱟ ᱠᱚ ᱧᱟᱢᱟ? ᱩᱥᱥᱮ ᱟᱪᱪᱷᱟ ᱵᱟᱠᱚ ᱵᱷᱳᱴᱟ, ᱮᱱ ᱨᱮᱦᱚᱸ ᱠᱚ ᱛᱷᱤᱨ ᱠᱚᱜᱼᱟ᱾ ᱟᱫᱚ ᱧᱮᱞ ᱟᱵᱚᱱ ᱚᱠᱚᱭᱴᱟᱜ ᱠᱚ ᱛᱤᱸᱜᱩᱭᱮᱫ ᱠᱚᱣᱟ ᱥᱮ ᱚᱠᱚᱭᱴᱟᱜ ᱠᱚ ᱮᱢᱟᱣᱟᱠᱚ ᱠᱟᱱᱟ᱾ ᱱᱚᱛᱮ ᱫᱚ ᱥᱟᱯᱷᱟᱭᱮᱱᱟ ᱱᱤᱛᱚᱜ ᱫᱚ, ᱜᱷᱟᱴᱥᱤᱞᱟ ᱵᱤᱫᱷᱟᱱ ᱥᱚᱵᱷᱟ ᱠᱷᱚᱱ ᱫᱚ ᱵᱟᱵᱩᱞᱟᱞ ᱥᱚᱨᱮᱱ ᱫᱚ ᱵᱟᱠᱚ ᱮᱢᱟᱭᱟ ᱴᱤᱠᱤᱴ, ᱱᱚᱣᱟ ᱫᱚ ᱯᱩᱨᱟᱹᱯᱩᱨᱤ ᱵᱚᱱ ᱵᱟᱲᱟᱭ ᱠᱮᱫᱟ᱾ ᱟᱨ ᱟᱡ ᱵᱟᱵᱟ ᱪᱟᱢᱯᱟᱭ ᱥᱚᱨᱮᱱ ᱦᱚᱸ ᱵᱤᱡᱮᱯᱤ ᱥᱚᱢᱚᱨᱛᱷᱚᱱ ᱨᱮᱜᱮ ᱛᱟᱦᱮᱱᱟ᱾ ᱟᱫᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱤᱱᱠᱟᱹ ᱜᱮ᱾ ᱯᱷᱤᱨ ᱟᱨᱦᱚᱸ ᱵᱚᱱ ᱧᱟᱯᱟᱢ ᱠᱟᱱᱟ ᱱᱮᱠᱥᱴ ᱵᱷᱤᱰᱤᱭᱳ ᱨᱮ᱾ ᱢᱟ ᱛᱚᱵᱮ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾